ᱯᱳᱭᱞᱳ ᱨᱮ ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧ ᱫᱚ ᱱᱟᱦᱟᱜ ᱚᱠᱟ ᱥᱮᱫ ᱦᱚᱸ ᱪᱟᱞᱟᱣ ᱨᱮᱱᱟᱜ ᱫᱚ ᱵᱟᱹᱱᱩᱜ ᱟᱹᱱᱤᱡ ᱛᱟᱵᱚᱱ᱾ ᱵᱤᱴᱤ ᱦᱚᱸ ᱱᱟᱦᱟᱜ ᱛᱮᱦᱮᱧ ᱫᱚ ᱵᱤᱜᱽᱜᱟᱱ ᱢᱮᱞᱟ ᱛᱟᱦᱮᱸ ᱞᱮᱱᱟ, ᱟᱬᱜᱟᱛ ᱨᱮᱵᱚᱱ ᱟᱹᱜᱩ ᱠᱮᱫᱮᱭᱟ᱾ ᱟᱨ ᱛᱮᱦᱮᱧ ᱫᱚ ᱵᱟᱹᱫᱽ ᱥᱮᱫ ᱜᱮ ᱱᱟᱦᱟᱜ ᱵᱚᱱ ᱫᱟᱬᱟᱱᱟ᱾ ᱪᱮᱫ ᱞᱮᱠᱟ ᱦᱚᱞᱟᱱᱟᱜ ᱫᱟᱜ ᱡᱟᱹᱯᱩᱫ ᱛᱮ ᱪᱮᱫ ᱞᱮᱠᱟ ᱠᱟᱹᱢᱤ ᱠᱚ ᱜᱟᱱᱚᱜ ᱠᱟᱱᱟ ᱪᱮ ᱵᱟᱭ ᱜᱟᱱᱚᱜ ᱠᱟᱱᱟ, ᱚᱱᱟ ᱠᱚᱵᱚᱱ ᱧᱮᱞ ᱟᱹᱜᱩᱭᱟ᱾ ᱟᱨ ᱱᱚᱛᱮ ᱠᱷᱚᱱ ᱢᱳᱥᱚᱢ ᱢᱟ ᱧᱮᱞᱚᱜ ᱠᱟᱱᱟ ᱵᱷᱮᱜᱟᱨ ᱜᱮ, ᱟᱨᱦᱚᱸ ᱫᱟᱜ ᱦᱤᱡᱩᱜ ᱞᱮᱠᱟᱜᱮ ᱯᱩᱨᱟᱹ ᱨᱤᱢᱤᱞ ᱟᱠᱟᱫᱼᱟᱭ᱾ ᱱᱚᱜᱼᱚ ᱱᱚᱛᱮ ᱠᱚ᱾ ᱟᱨ ᱱᱚᱣᱟ ᱠᱚᱨᱮ ᱫᱚ ᱱᱟᱦᱟᱜ ᱚᱱᱠᱟ ᱫᱚ ᱠᱤᱪᱷᱤ ᱜᱟᱱ ᱵᱟᱹᱫᱽ ᱨᱮᱫᱚ ᱫᱟᱜ ᱠᱚ ᱯᱮᱨᱮᱡ ᱤᱫᱤ ᱜᱚᱫ ᱟᱠᱟᱱᱟ, ᱨᱟᱥᱛᱟ ᱥᱟᱭᱤᱰ ᱠᱚᱨᱮᱱᱟᱜ ᱫᱚ᱾ ᱟᱨ ᱠᱟᱹᱢᱤ ᱠᱚ ᱱᱟᱦᱟᱜ ᱪᱟᱹᱞᱩ ᱟᱠᱟᱱᱟ, ᱡᱟᱦᱟᱸ ᱱᱚᱣᱟ ᱥᱩᱨ ᱠᱚᱨᱮ ᱟᱸᱡᱚᱢᱚᱜ ᱠᱟᱱᱟ ᱯᱟᱣᱟᱨ ᱴᱤᱞᱟᱨ ᱠᱚ, ᱠᱟᱹᱢᱤ ᱫᱚ ᱪᱟᱹᱞᱩ ᱟᱠᱟᱱ ᱜᱮᱭᱟ᱾ ᱦᱤᱡᱩᱜ ᱢᱮ, ᱦᱤᱡᱩᱜ ᱢᱮ, ᱫᱟᱠᱟ ᱞᱟᱝ ᱡᱚᱢ ᱞᱮᱜᱮ, ᱦᱤᱡᱩᱜ ᱢᱮ, ᱦᱤᱡᱩᱜ ᱢᱮ᱾ ᱯᱤᱸᱰᱟᱹ ᱢᱟ ᱟᱹᱰᱤ ᱥᱤᱵᱤᱞ ᱠᱟᱱᱟ᱾ ᱪᱮᱫ ᱩᱛᱩ ᱞᱟᱹᱭ ᱢᱮ? ᱪᱮᱫ? ᱪᱮᱫ ᱩᱛᱩ? ᱯᱤᱸᱰᱟᱹ᱾ ᱡᱚᱢ ᱪᱟᱵᱟ ᱠᱮᱫ? ᱯᱤᱸᱰᱟᱹᱨ ᱩᱛᱩ ᱟᱨ ᱵᱟᱥᱠᱮ ᱫᱟᱠᱟ᱾ ᱵᱟᱹᱫᱽ ᱥᱮᱫ ᱦᱩᱱᱟᱹᱝ ᱪᱟᱞᱟᱣ ᱨᱮᱱᱟᱜ ᱵᱚᱱ ᱢᱮᱱ ᱞᱮᱫᱟ, ᱚᱱᱛᱮ ᱦᱚᱸ ᱵᱟᱵᱚᱱ ᱪᱟᱞᱟᱣ ᱫᱟᱲᱮᱭᱟᱫᱟ᱾ ᱫᱩᱨᱵᱚᱞ ᱜᱮᱵᱚᱱ ᱵᱩᱡᱷᱟᱹᱣ ᱠᱮᱫ ᱤᱫᱤ ᱛᱮ ᱱᱟᱦᱟᱜ ᱵᱟᱵᱚᱱ ᱪᱟᱞᱟᱣ ᱞᱮᱱᱟ᱾ ᱟᱨ ᱱᱤᱛᱚᱜ ᱜᱮ ᱢᱟᱨᱠᱮᱴ ᱥᱮᱫ ᱵᱚᱱ ᱪᱟᱞᱟᱣ ᱧᱚᱜ, ᱩᱛᱩ ᱠᱚ ᱛᱤᱱᱟᱹᱜ ᱨᱮᱴ ᱟᱠᱟᱱᱟ, ᱩᱛᱩ ᱠᱚᱵᱚᱱ ᱠᱤᱨᱤᱧ ᱟᱹᱜᱩ ᱧᱚᱜᱟ᱾ ᱪᱮᱫ ᱠᱤᱭᱟ ᱵᱚᱞᱛᱟ ᱦᱟᱭ? ᱩᱛᱩᱢ ᱠᱤᱨᱤᱧ ᱟᱹᱜᱩ᱾ ᱪᱮᱫ ᱩᱛᱩ ᱵᱚᱱ ᱟᱹᱜᱩᱭᱟ? ᱩᱛᱩ ᱫᱚ ᱢᱮᱱᱟᱜ ᱜᱮᱫᱚ᱾ ᱢᱮᱱᱟᱜ ᱜᱮᱭᱟ? ᱪᱮᱫ ᱠᱚ? ᱪᱮᱫ ᱩᱛᱩ ᱢᱮᱱᱟᱜᱼᱟ? ᱡᱚᱛᱚ ᱩᱛᱩ ᱢᱮᱱᱟᱜᱼᱟ᱾ ᱟᱹᱞᱩ ᱠᱚ, ᱵᱷᱩᱸᱰᱤ ᱠᱚ, ᱢᱮᱱᱟᱜ ᱜᱮᱭᱟ? ᱫᱟᱹᱞ ᱠᱚ᱾ ᱚᱱᱟ ᱠᱚᱢᱟ ᱱᱟᱦᱟᱜ ᱢᱮᱱᱟᱜ ᱜᱮᱭᱟ᱾ ᱛᱚ ᱧᱮᱞᱮᱫᱼᱟ ᱵᱚᱱ, ᱟᱲᱟᱜ ᱠᱚᱜᱮ ᱵᱚᱱ ᱠᱤᱨᱤᱧ ᱟᱹᱜᱩ ᱧᱚᱜᱟ᱾ ᱪᱮᱫ ᱟᱲᱟᱜ ᱠᱚ? ᱛᱩᱲᱤ ᱟᱲᱟᱜ ᱠᱚ, ᱠᱚᱥᱲᱟ ᱟᱲᱟᱜ ᱠᱚ, ᱪᱮ ᱪᱮᱫ ᱠᱚ? ᱟᱨ ᱯᱩᱴᱠᱟᱹ ᱵᱚᱱ ᱧᱟᱢ ᱠᱚ ᱠᱷᱟᱱ ᱦᱟᱸᱜ ᱯᱩᱴᱠᱟᱹ ᱵᱚᱱ ᱟᱹᱜᱩ ᱛᱚᱨᱟ ᱠᱚᱣᱟ᱾ ᱚᱱᱠᱟ ᱫᱚ ᱦᱩᱱᱟᱹᱝ ᱛᱮᱦᱮᱧ ᱫᱚ ᱟᱨ ᱢᱤᱫᱴᱟᱝ ᱯᱞᱟᱱ ᱨᱮ ᱛᱟᱦᱮᱸ ᱞᱮᱱᱟ ᱛᱟᱦᱮᱸᱫ ᱯᱚᱱᱤᱨ ᱩᱛᱩ᱾ ᱯᱚᱱᱤᱨ ᱫᱚᱵᱚᱱ ᱠᱮᱱᱥᱮᱞ ᱠᱮᱫ ᱛᱟᱦᱮᱱᱟ᱾ ᱡᱩᱫᱤ ᱯᱩᱴᱠᱟᱹ ᱠᱚ ᱱᱟᱦᱟᱜ ᱵᱚᱱ ᱧᱟᱢ ᱠᱚᱣᱟ, ᱮᱱᱠᱷᱟᱱ ᱯᱩᱴᱠᱟᱹ ᱵᱚᱱ ᱟᱹᱜᱩ ᱛᱚᱨᱟ ᱠᱚᱣᱟ᱾ ᱟᱨ ᱧᱟᱢᱚᱜ ᱟᱠᱚ ᱵᱮᱥ ᱫᱷᱟᱨᱟ ᱠᱚ, ᱯᱚᱠᱮᱴ ᱵᱟᱞᱟ ᱯᱩᱴᱠᱟᱹ, ᱦᱩᱰᱤᱧ ᱦᱩᱰᱤᱧ ᱠᱚ᱾ ᱦᱚᱞᱟ ᱵᱚᱱ ᱠᱩᱞ ᱞᱮᱫ ᱠᱚᱜᱮ ᱵᱚᱦᱚᱲᱫᱟ ᱨᱮ, ᱩᱱᱠᱩ ᱟᱹᱰᱤ ᱢᱟᱨᱟᱝ ᱢᱟᱨᱟᱝ ᱠᱚ ᱠᱟᱱᱟ ᱠᱚ, ᱩᱱᱟᱹᱜ ᱥᱮᱬᱟ ᱠᱚᱫᱚ ᱵᱟᱵᱚᱱ ᱟᱹᱜᱩ ᱠᱚᱣᱟ᱾ ᱩᱱᱠᱩ ᱰᱤᱰᱷᱟᱹᱲᱤ ᱞᱮᱠᱟᱱ ᱠᱚᱠᱚ ᱧᱟᱢᱚᱜ ᱫᱚ, ᱦᱩᱰᱤᱧ ᱦᱩᱰᱤᱧ ᱠᱚ, ᱚᱱᱠᱟᱱ ᱠᱚ ᱵᱮᱥ ᱠᱚ ᱵᱩᱡᱷᱟᱹᱜᱼᱟ᱾ ᱴᱷᱤᱠ ᱜᱮᱭᱟ, ᱛᱚᱵᱮ ᱤᱱᱟᱹᱜ ᱛᱮ ᱠᱤᱨᱤᱧ ᱵᱟᱲᱟ ᱟᱹᱜᱩ ᱧᱚᱜ ᱞᱮᱜᱮ ᱵᱚᱱ᱾ ᱛᱤᱱᱟᱹᱜ ᱴᱟᱠᱟ ᱠᱤᱞᱳ? ᱵᱤᱞᱟᱹᱛᱤ ᱫᱚ ᱟᱫᱷᱟ ᱠᱤᱞᱳ 30, ᱢᱟᱱᱮ 60 ᱴᱟᱠᱟ ᱠᱤᱞᱳ᱾ ᱟᱫᱷᱟᱱ ᱠᱚᱨᱮ ᱴᱷᱮᱡ ᱫᱚ, ᱟᱫᱷᱟᱱ ᱠᱚ ᱴᱷᱮᱡ ᱫᱚ 70 ᱴᱟᱠᱟ᱾ ᱦᱩᱭᱩᱜ ᱠᱚ 20 ᱴᱟᱠᱟ ᱠᱟᱛᱮ ᱯᱟᱛᱲᱟ ᱫᱚ᱾ ᱟᱨ ᱵᱚᱱ ᱯᱮ ᱚᱪᱚ ᱠᱚᱣᱟ? ᱩᱱᱠᱩ ᱢᱟᱯᱮ ᱛᱟᱭᱚᱢ ᱮᱱ ᱛᱟᱵᱚᱱᱟ, ᱵᱟᱠᱷᱟᱱ ᱟᱹᱞᱤᱧ ᱜᱮ ᱚᱱᱟ ᱵᱚᱞ ᱦᱟᱸᱰᱮ ᱪᱮᱫ ᱵᱤᱱ ᱫᱚᱦᱚ ᱟᱠᱟᱫ ᱚᱱᱟᱨᱮ? ᱦᱮᱸ? ᱱᱚᱣᱟ ᱨᱮᱫᱚ ᱢᱤᱫ ᱦᱚᱲᱮ ᱦᱟᱹᱠᱩᱭ ᱦᱟᱛᱟᱣ ᱟᱠᱟᱫ᱾ ᱡᱤᱱᱛᱟᱹ ᱜᱮᱭᱟ ᱠᱚ᱾ ᱢᱳᱥᱚᱢ ᱟᱹᱰᱤ ᱵᱷᱮᱜᱟᱨ ᱜᱮᱭᱟ᱾ ᱫᱟᱜ ᱧᱚᱜᱮᱫ ᱛᱟᱦᱮᱱ ᱢᱤᱫ ᱱᱚᱰᱮ, ᱟᱨ ᱱᱤᱛᱚᱜ ᱛᱷᱤᱨ ᱠᱟᱜᱼᱟᱭ᱾ ᱪᱮᱫ ᱡᱟᱦᱟᱸ ᱞᱮᱠᱟ ᱵᱚᱱ ᱟᱹᱜᱩ ᱠᱮᱫ ᱠᱚᱣᱟ, ᱚᱱᱠᱟ ᱜᱮ ᱛᱟᱵᱚᱱ ᱦᱟᱸᱜ ᱵᱮᱱᱟᱣ ᱪᱟᱹᱞᱩᱭᱮᱱᱟ᱾ ᱟᱨ ᱩᱱᱠᱩ ᱫᱚ ᱪᱮᱫ ᱞᱮᱠᱟ ᱱᱟᱜ ᱵᱚᱱ ᱩᱛᱩᱭᱮᱫ ᱠᱚᱣᱟ? ᱤᱪᱟᱹᱜ ᱫᱚ? ᱱᱩᱠᱩ? ᱦᱳᱭ᱾ ᱵᱷᱟᱡᱟ᱾ ᱵᱷᱟᱡᱟ ᱱᱟᱜ᱾ ᱟᱨ ᱚᱱᱠᱟ ᱜᱮ ᱵᱮᱥ ᱠᱚ ᱵᱩᱡᱷᱟᱹᱜ ᱫᱚ, ᱱᱩᱠᱩ ᱫᱚ ᱨᱟᱥᱮ ᱵᱟᱠᱚ ᱜᱟᱱᱚᱜᱼᱟ ᱥᱮ? ᱵᱟᱭ ᱢᱚᱡᱟ ᱨᱟᱥᱮ ᱫᱚ᱾ ᱵᱤᱞᱟᱹᱛᱤ ᱵᱟᱹᱱᱩᱜᱼᱟ᱾ ᱵᱤᱞᱟᱹᱛᱤ ᱠᱚ ᱟᱹᱰᱤ ᱨᱮᱴ ᱜᱮᱭᱟ᱾ ᱟᱫᱷᱟᱱ ᱴᱷᱮᱡ ᱫᱚ 70 ᱴᱟᱠᱟ ᱠᱤᱞᱳ ᱟᱨ ᱟᱫᱷᱟᱱ ᱴᱷᱮᱡ ᱫᱚ ᱚᱠᱟ ᱠᱚᱨᱮ ᱪᱚ 70 ᱴᱟᱠᱟ, ᱚᱠᱟ ᱠᱚᱨᱮ ᱪᱚ 80 ᱴᱟᱠᱟ᱾ ᱴᱷᱤᱠᱟᱹᱬ ᱫᱚ ᱵᱟᱹᱱᱩᱜ ᱨᱮᱴ ᱨᱮᱱᱟᱜ᱾ ᱟᱨ ᱵᱟᱠᱷᱟᱱ 30 ᱴᱟᱠᱟ ᱛᱮ ᱟᱫᱷᱟ ᱠᱤᱞᱳ ᱧᱟᱢᱚᱜᱼᱟ᱾ ᱟᱨ ᱟᱹᱰᱤ ᱠᱚᱲᱟ ᱫᱟᱢ ᱠᱟᱱᱟ ᱫᱟᱢ ᱫᱚ᱾ ᱥᱩᱱᱩᱢ ᱠᱚ ᱟᱹᱰᱤ ᱡᱳᱨ ᱞᱚᱞᱚᱜ ᱠᱟᱱᱟ ᱪᱮ᱾ ᱛᱚᱵᱮ ᱱᱚᱜᱼᱚ ᱱᱚᱝᱠᱟ ᱱᱟᱦᱟᱜ ᱪᱮᱫ ᱞᱮᱠᱟ ᱛᱟᱵᱚᱱ ᱟᱭᱴᱮᱢ ᱠᱚ ᱵᱮᱱᱟᱣᱮᱫ ᱠᱚᱣᱟ᱾ ᱢᱤᱫᱴᱟᱜ ᱯᱟᱛᱲᱟ 20 ᱴᱟᱠᱟ ᱠᱟᱛᱮ, ᱮᱱᱠᱷᱟᱱ 40 ᱴᱟᱠᱟ ᱨᱮᱱ ᱵᱚᱱ ᱟᱹᱜᱩ ᱟᱠᱟᱫ ᱠᱚᱣᱟ᱾ ᱦᱳᱭ᱾ 40 ᱴᱟᱠᱟ ᱨᱮ ᱱᱩᱠᱩ? ᱟᱫᱚ ᱡᱤᱢᱛᱟᱹ ᱜᱮᱭᱟ ᱠᱚ᱾ ᱥᱩᱱᱩᱢ ᱠᱚᱦᱚᱸ ᱞᱚᱞᱚᱭᱮᱱᱟ᱾ ᱱᱚᱛᱮ ᱨᱮᱫᱚ ᱫᱟᱹᱞ ᱟᱨ ᱪᱮᱫ ᱠᱟᱱᱟ? ᱵᱮᱸᱜᱟᱲ ᱦᱮᱞᱛᱟ᱾ ᱱᱤᱛᱚᱜ ᱢᱟ ᱦᱮᱞᱛᱟ ᱜᱮ ᱧᱟᱢᱚᱜ ᱠᱟᱱᱟ, ᱚᱱᱠᱟ ᱢᱟ ᱩᱛᱩ ᱢᱟ᱾ ᱟᱨ ᱟᱫᱚ ᱠᱚᱢ ᱫᱚ ᱢᱩᱪᱟᱹᱫ ᱫᱷᱟᱨᱟ ᱨᱮᱵᱚᱱ ᱯᱟᱲᱟᱣᱮᱱᱟ᱾ ᱟᱨ ᱟᱲᱟᱜ ᱫᱚ ᱠᱤᱞᱳ ᱫᱚ, ᱟᱲᱟᱜ ᱫᱚ ᱱᱚᱜᱼᱚ ᱱᱟ ᱵᱚᱱ ᱟᱹᱜᱩ ᱞᱮᱜᱼᱟ, ᱛᱩᱲᱤ ᱟᱲᱟᱜ ᱠᱟᱱᱟ᱾ ᱵᱟᱨᱭᱟ ᱵᱤᱸᱰᱟᱹ ᱨᱮ 10 ᱴᱟᱠᱟ᱾ ᱟᱨ ᱱᱩᱠᱩ ᱫᱚ ᱱᱟᱜ ᱪᱮᱫ ᱞᱮᱠᱟ ᱵᱚᱱ ᱵᱮᱱᱟᱣ ᱠᱚᱣᱟ? ᱱᱩᱠᱩ ᱯᱩᱨᱟᱹ ᱢᱟᱱᱮ ᱵᱷᱟᱡᱟ᱾ ᱨᱚᱦᱚᱲ ᱨᱚᱦᱚᱲ ᱫᱷᱟᱨᱟ ᱜᱮ? ᱯᱩᱨᱟᱹ ᱪᱚᱴᱪᱚᱴᱤᱭᱟ᱾ ᱪᱮᱫ ᱞᱮᱠᱟ ᱠᱚ ᱧᱮᱞᱚᱜ ᱠᱟᱱᱟ, ᱠᱚᱢᱮᱱᱴ ᱟᱛᱮᱫ ᱞᱟᱹᱭ ᱯᱮ ᱛᱟᱵᱚᱱ, ᱥᱤᱵᱤᱞ ᱜᱮ ᱪᱮ ᱵᱟᱝᱟ? ᱟᱨ ᱱᱤᱛᱚᱜ ᱫᱚ ᱫᱟᱠᱟ ᱡᱚᱢ ᱡᱚᱦᱚᱜ ᱜᱮ ᱩᱛᱟᱹᱨ ᱵᱚᱱ ᱧᱟᱯᱟᱢᱟ᱾ ᱟᱨᱚ ᱫᱷᱚᱱᱤᱭᱟ ᱠᱟᱹᱴᱤᱡ ᱞᱟᱜᱟᱣ ᱧᱚᱜ ᱠᱷᱟᱱ ᱛᱟᱹᱦᱩ ᱪᱮᱦᱨᱟ᱾ ᱡᱚᱛᱚᱣᱟᱜ ᱤᱥᱤᱱ ᱨᱮᱰᱤᱭᱮᱱᱟ ᱛᱟᱵᱚᱱ, ᱟᱨ ᱱᱤᱛᱚᱜ ᱫᱚ ᱫᱟᱠᱟ ᱡᱚᱢ ᱪᱟᱹᱞᱩ ᱩᱛᱟᱹᱨ ᱟᱠᱟᱱᱟ᱾ ᱟᱢ ᱫᱚ ᱨᱩᱴᱤ? ᱵᱤᱴᱤ ᱫᱚ ᱨᱩᱴᱤ ᱟᱨ ᱰᱟᱹᱞᱤ᱾ ᱟᱭᱳ ᱫᱚ ᱵᱟᱭ ᱡᱚᱢᱮᱫ ᱠᱚᱣᱟ, ᱵᱟᱵᱟ ᱫᱚ ᱡᱚᱢ ᱩᱴᱷᱟᱹᱣ ᱜᱚᱫ ᱮᱱᱟ᱾ ᱟᱭᱳ ᱛᱟᱹᱠᱤᱱ ᱫᱚ ᱩᱱᱠᱤᱱ ᱫᱚ ᱵᱟᱵᱚᱱ ᱮᱢᱟ ᱠᱤᱱ ᱠᱟᱱᱟ, ᱵᱟᱹᱠᱤᱱ ᱡᱚᱢᱮᱫᱼᱟ ᱠᱤᱱ᱾ ᱴᱟᱴᱟ ᱮᱜᱼᱟ᱾ ᱟᱢ ᱫᱚ? ᱨᱩᱴᱤ, ᱨᱩᱴᱤ᱾ ᱡᱚᱢ ᱪᱟᱵᱟ ᱠᱮᱜᱼᱟ᱾ ᱡᱚᱢ ᱪᱟᱵᱟ ᱠᱮᱜᱼᱟᱢ? ᱛᱚᱵᱮ ᱛᱮᱦᱮᱧᱟᱜ ᱵᱞᱚᱜ ᱦᱚᱸ ᱱᱤᱱᱟᱹᱜ ᱫᱷᱟᱨᱟ ᱜᱮᱵᱚᱱ ᱫᱚᱦᱚᱭᱮᱫᱼᱟ᱾ ᱛᱚᱵᱮ ᱥᱟᱱᱟᱢ ᱠᱚᱜᱮ ᱟᱞᱮ ᱯᱟᱥᱴᱟ ᱥᱮᱫ ᱠᱷᱚᱱ ᱥᱟᱹᱜᱩᱱ ᱧᱤᱫᱟᱹ ᱜᱮᱞᱤᱧ ᱢᱮᱱ ᱠᱟᱜ ᱠᱟᱱᱟ᱾ ᱛᱤ ᱫᱚ ᱫᱟᱠᱟ ᱞᱟᱴᱷᱟ ᱟᱠᱟᱱᱟ᱾ ᱞᱟᱸᱫᱟᱭᱮᱫᱼᱟᱭ᱾ ᱟᱢ ᱦᱚᱸ ᱴᱟᱴᱟ ᱧᱚᱜ ᱠᱚ ᱢᱟ᱾ ᱵᱟᱭ ᱵᱟᱭ᱾ ᱥᱟᱹᱜᱩᱱ ᱧᱤᱫᱟᱹ, ᱚᱱᱠᱟ ᱢᱮ᱾ ᱚᱦ, ᱫᱩᱫᱲᱩᱢ ᱠᱟᱱᱟᱭ᱾ ᱟᱨ ᱠᱩᱭᱴᱩ ᱠᱟᱱᱟ᱾ ᱡᱚᱛᱚᱭ ᱡᱚᱢ ᱪᱟᱵᱟ ᱜᱚᱫ ᱠᱮᱜᱼᱟ᱾ ᱟᱵᱚᱣᱟᱜ ᱱᱚᱜᱼᱚᱭ ᱪᱟᱹᱞᱩ ᱟᱠᱟᱱᱟ, ᱱᱚᱛᱮ ᱦᱚᱸ ᱪᱟᱹᱞᱩ ᱤᱫᱤ ᱜᱚᱫ ᱟᱠᱟᱱᱟ᱾